ᱮ ᱢᱮᱛᱟᱢ ᱠᱟᱱᱟ? ᱢᱚᱪᱟ ᱥᱟᱢᱵᱲᱟᱣ ᱠᱟᱛᱮᱢ ᱨᱚᱲᱟ᱾ ᱢᱤᱫᱴᱤᱡ ᱜᱩᱛᱤ ᱠᱚᱲᱟ ᱠᱟᱱᱟᱢ, ᱜᱩᱛᱤ ᱠᱚᱲᱟ ᱞᱮᱠᱟ ᱛᱟᱦᱮᱱ ᱢᱮ, ᱟᱨ ᱵᱟᱠᱷᱟᱱ ᱛᱤ ᱟᱨ ᱡᱟᱸᱜᱟ ᱞᱟᱝ ᱫᱟᱞ ᱨᱟᱹᱯᱩᱫ ᱜᱤᱰᱤ ᱠᱟᱜᱼᱟ᱾ ᱟᱨᱮ, ᱞᱩᱛᱩᱨ ᱵᱤᱫ ᱠᱟᱛᱮ ᱢᱤᱫᱴᱟᱝ ᱠᱟᱛᱷᱟ ᱵᱮᱥ ᱴᱷᱤᱠᱮᱢ ᱟᱸᱡᱚᱢᱟ᱾ ᱥᱟᱝᱠᱟ ᱥᱤᱸᱫᱩᱨ ᱢᱮᱲᱦᱮᱫ ᱥᱟᱠᱟᱢ ᱦᱚᱨᱚᱜ ᱟᱠᱟᱫᱤᱧᱟ ᱢᱟᱱᱮ, ᱱᱤᱛ ᱦᱚᱸ ᱟᱢᱤᱡ ᱜᱮ᱾ ᱦᱚᱯᱚᱱ ᱢᱟᱹᱭ, ᱟᱢ ᱫᱚ ᱛᱤᱥ ᱦᱚᱸ ᱥᱩᱠ ᱫᱚ ᱵᱟᱢ ᱧᱟᱢᱟ ᱦᱚᱯᱚᱱ ᱢᱟᱹᱭ᱾ ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱹᱰᱤ ᱢᱚᱡᱽ ᱢᱚᱡᱽ ᱵᱷᱤᱰᱤᱭᱳᱧ ᱟᱹᱜᱩ ᱟᱠᱟᱫᱟ, ᱡᱟᱦᱟᱸ ᱫᱚ ᱯᱷᱤᱞᱦᱟᱞ ᱨᱮ ᱱᱤᱛᱚᱜ ᱥᱟᱱᱛᱟᱲᱤ ᱯᱷᱤᱞᱢ ᱵᱚ ᱨᱤᱞᱤᱡᱽ ᱠᱟᱜ ᱠᱟᱨᱟᱢ ᱫᱟᱨᱮ ᱠᱤᱨᱤᱭᱟᱹ, ᱚᱱᱟ ᱯᱷᱤᱞᱢ ᱨᱮᱭᱟᱜ ᱰᱤᱴᱮᱞ ᱠᱟᱛᱷᱟᱧ ᱞᱟᱹᱭ ᱟᱵᱚᱱ ᱞᱟᱹᱜᱤᱫ, ᱡᱟᱦᱟᱸ ᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱫᱟᱜ ᱤᱭᱩᱴᱤᱭᱩᱵ ᱪᱮᱱᱮᱞ ᱨᱮ ᱵᱟᱠᱚ ᱟᱯᱞᱳᱰ ᱮᱫᱟ ᱟᱨ ᱚᱠᱚᱭ ᱠᱚ ᱠᱟᱹᱢᱤ ᱠᱟᱫᱟ ᱟᱨ ᱚᱠᱟ ᱠᱚᱨᱮ ᱱᱚᱣᱟ ᱥᱤᱱᱮᱢᱟ ᱯᱷᱤᱞᱢ ᱞᱟᱜᱟᱜᱼᱟ, ᱛᱚᱵᱮ ᱱᱚᱣᱟ ᱠᱚ ᱯᱩᱨᱟᱹ ᱰᱤᱴᱮᱞ ᱠᱟᱛᱷᱟ ᱟᱯᱮ ᱠᱚ ᱞᱟᱹᱭ ᱟᱵᱚᱱ ᱞᱟᱹᱜᱤᱫ ᱛᱮᱦᱮᱧ ᱵᱷᱤᱰᱤᱭᱳᱧ ᱵᱮᱱᱟᱣ ᱠᱟᱫᱟ᱾ ᱛᱚ ᱢᱟ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱮᱯᱮ ᱵᱩᱡᱷᱟᱹᱣᱟ᱾ ᱟᱨ ᱱᱚᱣᱟ ᱨᱮᱭᱟᱜ ᱡᱚ ᱠᱚᱢᱤᱠ ᱵᱷᱤᱰᱤᱭᱳ ᱠᱟᱱᱟ, ᱚᱱᱟ ᱢᱩᱪᱟᱹᱫ ᱨᱮᱧ ᱮᱢᱟᱣᱟᱜ ᱠᱟᱱᱟ ᱦᱟᱸᱜ, ᱚᱸᱰᱮ ᱠᱷᱚᱱ ᱧᱮᱞ ᱛᱟᱵᱚᱱ ᱯᱮ ᱟᱨ ᱪᱮᱫ ᱞᱮᱠᱟ ᱞᱟᱹᱭ ᱛᱟᱵᱚᱱ ᱯᱮ᱾ ᱛᱚ ᱫᱮ ᱫᱮᱞᱟ ᱛᱚᱵᱮ ᱱᱚᱣᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱤᱭᱩᱴᱤᱭᱩᱵ ᱪᱮᱱᱮᱞ ᱨᱮ ᱪᱮᱫᱟᱜ ᱯᱷᱤᱞᱢ ᱵᱟᱠᱚ ᱟᱯᱞᱳᱰ ᱮᱫᱟ ᱥᱮ ᱵᱟᱠᱚ ᱨᱤᱞᱤᱡᱽ ᱮᱫᱟ, ᱱᱚᱣᱟ ᱨᱮᱭᱟᱜ ᱵᱟᱨᱮ ᱛᱮᱧ ᱞᱟᱹᱭ ᱟᱵᱚᱱ ᱞᱟᱹᱜᱤᱫ᱾ ᱛᱚ ᱱᱚᱣᱟ ᱫᱚ ᱢᱤᱫᱴᱮᱱ ᱢᱮᱛᱟᱜ ᱢᱮ, ᱡᱟᱦᱟᱸ ᱠᱚ ᱠᱷᱚᱨᱪᱟᱣ ᱟᱠᱟᱫ ᱚᱱᱟ ᱯᱚᱭᱥᱟ ᱵᱟᱝ ᱨᱩᱣᱟᱹᱲᱚᱜ ᱠᱟᱱᱟ ᱤᱭᱩᱴᱤᱭᱩᱵ ᱠᱷᱚᱱ, ᱚᱱᱟ ᱤᱭᱟᱹᱛᱮ ᱵᱟᱠᱚ ᱟᱯᱞᱳᱰ ᱮᱫᱟ ᱤᱭᱩᱴᱤᱭᱩᱵ ᱪᱮᱱᱮᱞ ᱨᱮᱫᱚ᱾ ᱟᱨ ᱤᱭᱩᱴᱤᱭᱩᱵ ᱪᱮᱱᱮᱞ ᱨᱮ ᱟᱜᱟᱨ ᱠᱚ ᱟᱯᱞᱳᱰ ᱮᱫ ᱠᱟᱱ ᱠᱷᱟᱡ, ᱛᱚ ᱨᱤ ᱟᱯᱞᱳᱰ ᱵᱟᱞᱟ ᱟᱭᱢᱟ ᱰᱷᱮᱨ ᱪᱮᱱᱮᱞ ᱠᱚ ᱵᱮᱱᱟᱣᱟ ᱟᱨ ᱨᱤ ᱟᱯᱞᱳᱰ ᱟᱠᱚ, ᱟᱨ ᱡᱟᱦᱟᱸ ᱢᱮᱱ ᱪᱮᱱᱮᱞ ᱠᱟᱱᱟ ᱚᱱᱟ ᱠᱷᱚᱡ ᱨᱤᱪ ᱰᱟᱣᱩᱱᱚᱜᱼᱟ, ᱚᱱᱟᱛᱮ ᱯᱚᱭᱥᱟ ᱵᱟᱠᱚ ᱠᱟᱢᱟᱣ ᱫᱟᱲᱮᱭᱟᱜ ᱠᱟᱱᱟ᱾ ᱚᱱᱟᱛᱮ ᱡᱟᱦᱟᱸᱭ ᱠᱷᱚᱨᱪᱟᱣ ᱟᱠᱟᱫ ᱯᱷᱤᱞᱢ ᱨᱮ, ᱩᱱᱤᱭ ᱢᱮᱱᱫᱟ ᱤᱭᱩᱴᱤᱭᱩᱵ ᱪᱮᱱᱮᱞ ᱫᱚ ᱵᱟᱝ ᱟᱯᱞᱳᱰᱚᱜᱼᱟ, ᱚᱱᱟ ᱫᱚ ᱥᱳ ᱨᱮᱜᱮ ᱪᱟᱞᱟᱜᱼᱟ᱾ ᱟᱨ ᱛᱚᱵᱮ ᱱᱚᱣᱟ ᱨᱮ ᱚᱠᱚᱭ ᱠᱚ ᱠᱟᱹᱢᱤ ᱠᱮᱫᱟ ᱩᱱᱠᱩ ᱵᱚᱱ ᱞᱟᱹᱭ ᱟᱵᱚᱱᱟ ᱡᱮ ᱱᱚᱣᱟ ᱨᱮᱢᱟ ᱦᱤᱨᱳ ᱢᱟ ᱯᱚᱝᱠᱚᱡᱽ ᱢᱩᱨᱢᱩ ᱟᱨ ᱦᱤᱨᱳᱭᱤᱱ ᱫᱚ ᱠᱚᱞᱯᱚᱱᱟ ᱢᱟᱨᱟᱱᱰᱤ, ᱱᱩᱠᱤᱱ ᱠᱤᱱ ᱠᱟᱹᱢᱤ ᱠᱟᱫᱟ᱾ ᱟᱨ ᱥᱟᱶᱛᱮ ᱯᱷᱤᱞᱢ ᱧᱮᱞ ᱞᱟᱹᱜᱤᱫ ᱛᱷᱚᱲᱟ ᱠᱚᱢᱮᱰᱤ ᱵᱟᱝ ᱛᱟᱦᱮᱱ ᱠᱷᱟᱡ, ᱠᱚᱢᱮᱰᱤ ᱨᱮ ᱛᱷᱚᱲᱟ ᱢᱚᱡᱽ ᱵᱟᱝ ᱟᱹᱭᱠᱟᱹᱜ ᱠᱷᱟᱡ, ᱛᱚᱵᱮ ᱯᱷᱤᱞᱢ ᱧᱮᱞ ᱨᱮ ᱠᱳᱭ ᱛᱷᱚᱲᱟ ᱡᱩᱫᱟᱹ ᱧᱚᱜ ᱟᱹᱭᱠᱟᱹᱜᱼᱟ, ᱞᱟᱸᱫᱟ ᱵᱟᱲᱟ ᱵᱟᱝ ᱦᱩᱭᱩᱜ ᱠᱷᱟᱡ᱾ ᱛᱚ ᱚᱱᱟ ᱤᱭᱟᱹ ᱛᱮᱫᱚ ᱱᱚᱣᱟ ᱨᱮ ᱡᱟᱦᱟᱸ ᱫᱚ ᱢᱮᱱᱟᱜ ᱠᱤᱱᱟ ᱠᱚᱢᱮᱰᱤ ᱞᱟᱹᱜᱤᱫ ᱛᱮᱫᱚ, ᱡᱟᱦᱟᱸ ᱫᱚ ᱥᱴᱮᱡᱽ ᱯᱨᱳᱜᱨᱟᱢ, ᱱᱟᱭᱤᱴ ᱯᱨᱳᱜᱨᱟᱢ ᱥᱮ ᱴᱤᱠᱤᱴ ᱯᱨᱳᱜᱨᱟᱢ, ᱜᱚᱴᱟ ᱠᱤᱱ ᱟᱸᱫᱳᱲ ᱫᱩᱞᱟᱹᱣ ᱠᱟᱜ, ᱡᱟᱦᱟᱸ ᱫᱚᱠᱤᱱ ᱦᱩᱭᱩᱜ ᱠᱟᱱᱟ, ᱫᱚ ᱢᱮᱱᱟᱜ ᱠᱤᱱᱟ ᱴᱚᱴᱚ ᱟᱨ ᱨᱩᱸᱰᱟᱹ ᱱᱩᱠᱤᱱᱟᱜ ᱜᱨᱩᱯ ᱠᱷᱚᱱ ᱜᱮ ᱠᱚᱢᱮᱰᱤ ᱫᱚ ᱦᱩᱭ ᱠᱟᱱᱟ᱾ ᱛᱚᱵᱮ ᱟᱹᱰᱤ ᱢᱚᱡᱽ ᱥᱮ ᱠᱚᱢᱮᱰᱤ ᱫᱚ ᱦᱩᱭ ᱠᱟᱱᱟ, ᱪᱮᱫᱟᱜ ᱥᱮ ᱱᱩᱠᱤᱱ ᱫᱚ ᱥᱴᱮᱡᱽ ᱯᱨᱳᱜᱨᱟᱢ ᱠᱚᱨᱮ ᱯᱩᱨᱟᱹ ᱠᱤᱱ ᱫᱤᱞ ᱫᱤᱞᱟᱹᱣ ᱠᱟᱫᱟ ᱱᱩᱠᱤᱱᱟᱜ ᱠᱚᱢᱮᱰᱤ ᱛᱮ᱾ ᱛᱚ ᱟᱹᱰᱤ ᱵᱮᱥ ᱜᱮ ᱥᱮ ᱠᱚᱢᱮᱰᱤ ᱫᱚ ᱦᱩᱭ ᱠᱟᱱᱟ᱾ ᱯᱷᱤᱞᱦᱟᱞ ᱫᱚ ᱫᱩᱢᱠᱟ ᱨᱮᱜᱮ 14 ᱠᱷᱚᱱ 20 ᱛᱟᱹᱨᱤᱠᱷ ᱨᱤᱞᱤᱡᱚᱜᱼᱟ᱾ ᱤᱥᱠᱮ ᱵᱟᱫ ᱫᱚ ᱟᱹᱣᱨᱤ ᱠᱚ ᱜᱚᱴᱟᱭᱟ ᱚᱠᱟᱨᱮ ᱨᱤᱞᱤᱡᱚᱜᱼᱟ, ᱜᱚᱴᱟ ᱞᱮᱠᱷᱟᱱ ᱠᱚ ᱟᱯᱮ ᱠᱚ ᱞᱟᱹᱭ ᱟᱵᱚᱱᱟ᱾